ᱰᱟᱸᱰᱟ ᱛᱟᱯᱮ, ᱠᱟᱭᱨᱟ ᱯᱚᱦᱟ ᱦᱚᱲᱢᱚ ᱛᱟᱯᱮ, ᱟᱞᱚᱯᱮ ᱞᱟᱡᱟᱜᱼᱟ ᱦᱤᱞᱟᱹᱣ ᱛᱟᱯᱮ᱾ ᱟᱹᱰᱤ ᱡᱚᱜᱟᱣ ᱡᱚᱛᱚᱱ ᱛᱮᱞᱮ ᱫᱚᱦᱚᱭ, ᱟᱹᱰᱤ ᱡᱚᱜᱟᱣ ᱡᱚᱛᱚᱱ ᱛᱮᱞᱮ ᱫᱚᱦᱚᱭ ᱛᱟᱯᱮ᱾ ᱥᱮᱛᱟᱜ ᱟᱹᱭᱩᱵ ᱪᱮᱞᱟᱝ ᱜᱤᱛᱤᱞ, ᱦᱟᱭ ᱦᱟᱭ ᱪᱮᱞᱟᱝ ᱜᱤᱛᱤᱞ᱾ ᱵᱟᱞᱟ ᱠᱩᱲᱤᱭᱟᱜ ᱵᱚᱰᱚᱡ ᱦᱟᱺᱰᱤ ᱟᱹᱰᱤ ᱥᱤᱵᱤᱞ, ᱦᱟᱭ᱾ ᱜᱩᱸᱜᱩᱰ ᱠᱟᱛᱮ ᱟᱛᱮᱱ ᱢᱮ, ᱮ ᱰᱤᱭᱟᱨ ᱰᱟᱨᱞᱤᱝ, ᱜᱩᱸᱜᱩᱰ ᱠᱟᱛᱮ ᱟᱛᱮᱱ ᱢᱮ᱾ ᱟᱸᱡᱚᱢ ᱛᱤᱧ ᱢᱮ ᱤᱧᱟᱹᱜ ᱫᱤᱞ ᱠᱤ, ᱟᱸᱡᱚᱢ ᱛᱤᱧ ᱢᱮ ᱤᱧᱟᱹᱜ ᱫᱤᱞ ᱠᱤ ᱟᱣᱟᱡᱽ᱾ ᱫᱷᱟᱠ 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 ᱠᱚᱲᱟᱢ ᱤᱧᱟᱹᱜ ᱫᱷᱟᱠ ᱫᱷᱟᱠᱟ ᱟᱢ ᱞᱟᱹᱜᱤᱫ, ᱡᱤᱣᱤ ᱜᱷᱟᱨᱚᱸᱡᱽ ᱨᱮᱱ ᱨᱟᱱᱤ ᱛᱤᱧ, ᱚᱱᱛᱚᱨ ᱩᱢᱩᱞ ᱨᱮᱱ ᱯᱟᱹᱨᱤ ᱠᱟᱱᱟ᱾ ᱛᱚ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱵᱷᱤᱰᱤᱭᱳ ᱨᱮ ᱧᱩᱛᱩᱢ ᱫᱚᱦᱚ ᱠᱟᱫ ᱛᱟᱵᱚᱱᱟ ᱵᱚᱰᱚᱡ ᱦᱟᱺᱰᱤ ᱵᱟᱞᱟ ᱠᱩᱲᱤ᱾ ᱥᱤᱝᱜᱟᱨ ᱫᱚ ᱠᱟᱱᱟ ᱢᱮᱦᱮᱛᱟ ᱥᱚᱨᱮᱱ ᱥᱟᱶᱛᱮ ᱱᱚᱢᱤᱛᱟ ᱠᱤᱥᱠᱩ, ᱟᱨ ᱢᱤᱭᱩᱡᱤᱠ ᱫᱚ ᱚᱞ ᱠᱟᱫᱟ ᱡᱚᱭᱞᱟᱞ ᱦᱟᱸᱥᱫᱟ ᱥᱟᱶᱛᱮ ᱞᱤᱨᱤᱠᱥ ᱫᱚ ᱚᱞ ᱠᱟᱫᱟ ᱞᱚᱛᱠᱤᱛ ᱠᱤᱥᱠᱩ ᱥᱟᱶᱛᱮ ᱥᱚᱝ ᱫᱚᱠᱚ ᱨᱮᱠᱚᱨᱰ ᱦᱚᱪᱚ ᱠᱟᱫᱟ ᱥᱟᱯᱱᱟ ᱢᱤᱭᱩᱡᱤᱠ ᱥᱴᱩᱰᱤᱭᱳ ᱥᱮᱫ ᱠᱷᱚᱡ, ᱟᱨ ᱢᱤᱭᱩᱡᱤᱠ ᱞᱮᱵᱮᱞ ᱫᱚ ᱢᱮᱱᱟᱭ ᱛᱟᱵᱚᱱᱟ ᱢᱩᱨᱢᱩ ᱞᱤᱭᱩᱥ ᱮᱱᱴᱟᱨᱴᱮᱱᱢᱮᱱᱴ ᱥᱮᱫ ᱠᱷᱚᱡ, ᱥᱟᱶᱛᱮ ᱥᱴᱟᱨᱤᱝ ᱥᱮ ᱦᱤᱨᱳ ᱦᱤᱨᱳᱭᱤᱱ ᱫᱚᱠᱚ ᱠᱟᱹᱢᱤ ᱠᱟᱫ ᱛᱟᱵᱚᱱᱟ ᱢᱤᱞᱚᱱ ᱦᱟᱸᱥᱫᱟ ᱥᱟᱶᱛᱮ ᱥᱩᱪᱤᱛᱨᱟ ᱥᱚᱨᱮᱱ, ᱟᱨ ᱰᱟᱭᱨᱮᱠᱴᱚᱨ ᱫᱚ ᱠᱟᱱᱟ ᱥᱩᱵᱷᱚᱫᱨᱟ ᱥᱚᱨᱮᱱ ᱥᱟᱶᱛᱮ ᱰᱚᱵ ᱥᱟᱶᱛᱮ ᱮᱰᱤᱴ ᱠᱟᱫ ᱛᱟᱵᱚᱱᱟ ᱥᱩᱵᱷᱚᱫᱨᱟ ᱥᱚᱨᱮᱱ ᱜᱮ, ᱥᱟᱶᱛᱮ ᱥᱤᱥᱤ ᱠᱟᱫ ᱛᱟᱵᱚᱱᱟ ᱜᱳᱞᱰᱮᱱ ᱦᱟᱸᱥᱫᱟ, ᱟᱨ ᱯᱨᱚᱰᱟᱠᱥᱚᱱ ᱫᱚ ᱞᱤᱭᱩᱥ ᱢᱩᱨᱢᱩ᱾ ᱟᱨ ᱱᱤᱭᱟᱹ ᱫᱚ ᱟᱹᱰᱤ ᱥᱟᱨᱟ ᱭᱩᱴᱩᱵᱽ ᱪᱮᱱᱮᱞ ᱢᱩᱨᱢᱩ ᱞᱩᱭᱩᱥ ᱮᱱᱴᱟᱨᱴᱮᱱᱢᱮᱱᱴ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱟᱨ ᱡᱟᱦᱟᱸ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱠᱟᱜ, ᱚᱱᱟ ᱵᱷᱤᱰᱤᱭᱳ ᱨᱮᱭᱟᱜ ᱧᱩᱛᱩᱢ ᱫᱚ ᱫᱚᱦᱚ ᱠᱟᱱᱟ ᱮ ᱰᱤᱭᱟᱨ ᱰᱟᱨᱞᱤᱝ, ᱯᱨᱳᱢᱳ ᱵᱷᱤᱰᱤᱭᱳ ᱠᱟᱱᱟ᱾ ᱟᱨ ᱱᱤᱭᱟᱹ ᱫᱚ ᱯᱩᱡᱟ ᱥᱟᱶᱛᱮ ᱨᱟᱱᱤ ᱢᱮᱱᱟᱭᱟ, ᱥᱟᱶᱛᱮ ᱥᱴᱤᱯᱷᱮᱱ ᱴᱩᱰᱩ ᱥᱟᱶᱛᱮ ᱩᱱᱠᱩ ᱠᱚ ᱱᱤᱭᱟᱹ ᱫᱚᱠᱚ ᱵᱮᱱᱟᱣ ᱦᱚᱪᱚ ᱠᱟᱫᱟ᱾ ᱟᱨ ᱰᱟᱭᱨᱮᱠᱴᱚᱨ ᱫᱚ ᱠᱟᱱᱟ ᱫᱤᱞᱤᱯ ᱠᱩᱢᱟᱨ ᱦᱟᱸᱥᱫᱟ, ᱥᱟᱶᱛᱮ ᱯᱨᱚᱰᱟᱠᱥᱚᱱ ᱫᱚ ᱠᱟᱱᱟ ᱢᱳᱦᱚᱱ ᱵᱟᱜᱟᱱ, ᱟᱨ ᱥᱴᱟᱨ ᱫᱚ ᱠᱟᱹᱢᱤ ᱫᱮᱵᱽᱨᱟᱡᱽ ᱥᱚᱨᱮᱱ, ᱯᱩᱡᱟ ᱨᱟᱱᱤ, ᱟᱨ ᱞᱤᱨᱤᱠᱥ ᱫᱚ ᱮᱢ ᱠᱟᱫ ᱛᱟᱦᱮᱱᱟ ᱥᱩᱱᱤᱛᱟ ᱢᱩᱨᱢᱩ, ᱟᱨ ᱥᱤᱝᱜᱟᱨ ᱫᱚᱵᱚᱱ ᱵᱟᱲᱟᱭ ᱜᱮᱭᱟ ᱥᱴᱤᱯᱷᱮᱱ ᱴᱩᱰᱩ ᱥᱟᱶᱛᱮ ᱫᱟᱹᱱᱤ ᱢᱟᱨᱟᱱᱰᱤ ᱠᱟᱱ ᱛᱟᱵᱚᱱᱟᱭ, ᱟᱨ ᱢᱤᱭᱩᱡᱤᱠ ᱫᱚ ᱮᱢ ᱠᱟᱫ ᱛᱟᱦᱮᱱᱟ ᱥᱴᱤᱯᱷᱮᱱ ᱥᱴᱩᱰᱤᱭᱳ ᱫᱩᱢᱠᱟ ᱥᱮᱫ ᱠᱷᱚᱱ ᱜᱮ, ᱟᱨ ᱰᱚᱵ ᱠᱟᱫ ᱛᱟᱦᱮᱱᱟ ᱚᱵᱷᱤᱥᱮᱠ ᱥᱚᱨᱮᱱ ᱜᱮ, ᱥᱟᱶᱛᱮ ᱮᱰᱤᱴ ᱠᱟᱫ ᱛᱟᱵᱚᱱᱟ ᱫᱮᱵᱽᱨᱟᱡᱽ ᱥᱚᱨᱮᱱ ᱜᱮ᱾ ᱟᱨ ᱱᱤᱭᱟᱹ ᱫᱚ ᱟᱹᱰᱤ ᱥᱟᱨᱟ ᱭᱩᱴᱩᱵᱽ ᱪᱮᱱᱮᱞ ᱢᱳᱦᱚᱱ ᱵᱟᱜᱟᱱ ᱭᱩᱴᱩᱵᱽ ᱪᱮᱱᱮᱞ ᱦᱟᱸᱜ ᱠᱚ ᱨᱤᱞᱤᱡᱽ ᱛᱟᱵᱚᱱᱟ᱾ ᱛᱚ ᱡᱚᱛᱚ ᱵᱷᱤᱰᱤᱭᱳ ᱨᱮᱭᱟᱜ ᱞᱤᱝᱠ ᱰᱤᱥᱠᱨᱤᱯᱥᱚᱱ ᱞᱟᱛᱟᱨ ᱨᱮ ᱛᱟᱦᱮᱱᱟ, ᱞᱤᱝᱠ ᱨᱮ ᱠᱞᱤᱠ ᱠᱟᱛᱮ ᱯᱮ ᱧᱮᱞ ᱫᱟᱲᱮᱭᱟᱜᱼᱟ, ᱥᱟᱶᱛᱮ ᱥᱟᱯᱳᱨᱴ ᱜᱚᱲᱚ ᱵᱚᱱ ᱮᱢ ᱫᱟᱲᱮᱭᱟᱠᱚᱣᱟ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱠᱩᱥᱤᱭᱟᱜ ᱠᱷᱟᱱ ᱛᱚ ᱞᱟᱭᱤᱠ ᱛᱟᱵᱚᱱ ᱯᱮ, ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱠᱟᱛᱟ ᱵᱚᱱ ᱯᱮ᱾ ᱦᱤᱡᱩᱜ ᱟᱹᱧ ᱦᱟᱸᱜ ᱱᱟᱣᱟ ᱱᱟᱣᱟ ᱟᱯᱰᱮᱴ ᱵᱷᱤᱰᱤᱭᱳ ᱨᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱡᱚᱛᱚ ᱜᱮ ᱡᱚᱦᱟᱨ ᱟᱨ ᱵᱟᱭ᱾